ᱚᱱᱟ ᱱᱚᱢᱵᱚᱨ ᱛᱮ ᱤᱧᱮ ᱫᱷᱟᱢᱠᱟᱣ ᱞᱤᱫᱤᱧᱟ, ᱱᱚᱜᱼᱚᱭ ᱥᱠᱨᱤᱱ ᱯᱮ ᱧᱮᱞᱮᱫ ᱠᱟᱱ, ᱱᱚᱜᱼᱚ ᱱᱚᱣᱟ ᱛᱮ ᱯᱷᱳᱱ ᱠᱟᱛᱮ ᱤᱧᱮ ᱫᱷᱟᱢᱠᱟᱣ ᱞᱤᱫᱤᱧᱟ ᱟᱨ ᱤᱧ ᱢᱟᱜ ᱜᱚᱡᱤᱧ ᱨᱮᱭᱟᱜ ᱮ ᱪᱮᱞᱮᱧᱡᱽ ᱫᱟ, ᱢᱮᱱᱛᱮ ᱠᱤ ᱟᱢ ᱯᱷᱤᱨ ᱵᱤᱞᱟᱥᱤ ᱴᱩᱰᱩ ᱞᱟᱹᱜᱤᱫ ᱟᱢ ᱵᱷᱤᱰᱤᱭᱳᱢ ᱟᱹᱜᱩ ᱠᱮᱫ, ᱛᱚᱵᱮ ᱤᱧ ᱟᱢᱟᱜ ᱡᱮᱞᱟ ᱨᱮ ᱪᱟᱞᱟᱣ ᱠᱟᱛᱮ ᱤᱧ ᱟᱢᱤᱧ ᱢᱟᱜ ᱜᱚᱡ ᱢᱮᱭᱟ᱾ ᱡᱟᱦᱟᱸ ᱫᱚ ᱚᱞᱪᱤᱠᱤ ᱥᱠᱨᱤᱯᱴ ᱨᱮᱱᱟᱜ ᱡᱟᱦᱟᱸ ᱫᱚ ᱞᱟᱹᱲᱦᱟᱹᱭ ᱛᱟᱦᱮᱸ ᱠᱟᱱᱟ, ᱢᱟᱲᱟᱝ ᱢᱟ ᱢᱮᱱ ᱢᱮᱯᱮᱱ ᱛᱮᱵᱚᱱ ᱞᱟᱹᱲᱦᱟᱹᱭ ᱠᱟᱱ ᱛᱟᱦᱮᱸᱫ᱾ ᱟᱫᱚ ᱱᱤᱛᱚᱜ ᱯᱮ ᱟᱸᱡᱚᱢᱟ ᱡᱮ ᱵᱟᱝᱟ ᱱᱚᱣᱟ ᱫᱚ ᱜᱚᱡ ᱜᱚᱯᱚᱡ ᱢᱮᱯᱮᱱ ᱫᱷᱟᱹᱵᱤᱡ ᱥᱮᱴᱮᱨ ᱟᱠᱟᱱᱟ᱾ ᱟᱫᱚ ᱦᱩᱭ ᱫᱟᱲᱮᱭᱟᱜᱼᱟ ᱵᱷᱚᱵᱤᱥᱥᱚᱛ ᱨᱮᱫᱚ ᱜᱚᱡ ᱜᱚᱯᱚᱡ ᱦᱚᱸ ᱫᱟᱲᱮᱭᱟᱜᱼᱟ ᱱᱚᱣᱟᱛᱮ, ᱡᱟᱦᱟᱸ ᱞᱮᱠᱟ ᱫᱚ ᱱᱚᱣᱟ ᱨᱮ ᱟᱸᱡᱚᱢᱮᱱᱟ ᱥᱮ ᱡᱟᱦᱟᱸ ᱞᱮᱠᱟ ᱫᱚ ᱱᱚᱣᱟ ᱵᱷᱤᱰᱤᱭᱳ ᱠᱞᱤᱯ ᱧᱮᱞ ᱞᱮᱠᱷᱟᱱ ᱴᱷᱤᱠᱟᱹᱜᱼᱟ᱾ ᱛᱚ ᱟᱵᱚ ᱚᱠᱟ ᱥᱮᱱ ᱵᱚᱱ ᱪᱟᱞᱟᱜ ᱠᱟᱱᱟ? ᱢᱟᱱᱮ ᱟᱵᱚ ᱫᱚ ᱢᱤᱫᱴᱤᱡ ᱥᱠᱨᱤᱯᱴ ᱠᱷᱟᱹᱛᱤᱨ ᱛᱮ ᱵᱚᱱ ᱞᱟᱹᱲᱦᱟᱹᱭ ᱫᱷᱟᱹᱵᱤᱡ ᱨᱮᱱᱟᱜ ᱵᱚᱱ ᱟᱥᱟᱭᱮᱜᱼᱟ, ᱢᱟᱱᱮ ᱯᱮ ᱴᱷᱤᱠᱟᱹᱭᱮᱫ ᱜᱮᱭᱟ ᱜᱚᱡ ᱜᱚᱯᱚᱡ ᱫᱷᱟᱹᱵᱤᱡ ᱨᱮᱱᱟᱜ᱾ ᱟᱫᱚ ᱤᱧᱟᱹᱜ ᱢᱮᱱ ᱫᱚ ᱡᱟᱦᱟᱸ ᱞᱮᱠᱟ ᱤᱧ ᱚᱞ ᱪᱤᱠᱤ ᱥᱚᱢᱚᱨᱛᱷᱚᱠ ᱠᱟᱹᱱᱟᱹᱧ, ᱤᱧᱟᱹᱜ ᱢᱮᱱ ᱫᱚ ᱱᱚᱝᱠᱟᱜ ᱠᱟᱱᱟ ᱡᱮ ᱵᱟᱝᱟ ᱱᱚᱣᱟ ᱫᱚ ᱥᱠᱨᱤᱯᱴ ᱨᱮᱱᱟᱜ ᱞᱟᱹᱲᱦᱟᱹᱭ ᱠᱟᱱᱟ᱾ ᱡᱩᱫᱤ ᱟᱹᱰᱤᱜᱟᱱ ᱥᱟᱱᱛᱟᱲ ᱜᱮ ᱵᱟᱠᱚ ᱟᱯᱱᱟᱨ ᱥᱟᱱᱟᱭᱮᱫ ᱠᱚᱣᱟ ᱥᱮ ᱟᱹᱰᱤᱜᱟᱱ ᱥᱟᱱᱛᱟᱲ ᱜᱮ ᱵᱟᱭ ᱟᱯᱱᱟᱨ ᱥᱟᱱᱟᱭᱮᱫ ᱠᱚᱣᱟ ᱚᱱᱟ ᱡᱤᱱᱤᱥ, ᱮᱱᱠᱷᱟᱱ ᱫᱚ ᱩᱱᱠᱩ ᱥᱟᱱᱛᱟᱲ ᱫᱚ ᱵᱟᱫ ᱠᱟᱠᱚ ᱢᱟ᱾ ᱟᱨ ᱟᱵᱚ ᱡᱟᱦᱟᱸ ᱛᱤᱱᱟᱹᱜ ᱜᱮ ᱥᱚᱢᱚᱨᱛᱷᱚᱠ ᱢᱮᱱᱟᱜ ᱟᱠᱟᱫ ᱠᱚᱣᱟ, ᱟᱵᱚ ᱫᱚ ᱵᱟᱨ ᱵᱟᱨ ᱥᱮ ᱞᱟᱜᱟᱛᱟᱨ ᱥᱚᱨᱠᱟᱨ ᱴᱷᱮᱱ ᱱᱚᱣᱟ ᱫᱚ ᱫᱟᱹᱵᱤ ᱫᱚᱨᱠᱟᱨ ᱡᱮ ᱵᱟᱝᱟ ᱟᱢ ᱚᱞ ᱪᱤᱠᱤ ᱞᱟᱹᱜᱩ ᱛᱮᱜᱮ ᱦᱩᱭᱩᱜ ᱛᱟᱢᱟ᱾ ᱟᱵᱚ ᱦᱚᱲ ᱦᱚᱲ ᱛᱮ ᱠᱷᱟᱹᱯᱟᱹᱨᱤᱭᱟᱹᱣ ᱠᱟᱛᱮᱱ ᱥᱮ ᱱᱚᱣᱟ ᱜᱚᱡ ᱜᱚᱯᱚᱡ ᱫᱷᱟᱹᱵᱤᱡ ᱢᱮᱯᱮᱱ ᱠᱟᱛᱮ ᱡᱮ ᱱᱚᱣᱟ ᱡᱤᱱᱤᱥ ᱨᱮᱱᱟᱜ ᱥᱚᱢᱚᱥᱥᱟ ᱨᱮᱱᱟᱜ, ᱱᱚᱣᱟ ᱥᱚᱢᱚᱥᱥᱟ ᱨᱮᱱᱟᱜ ᱥᱚᱢᱟᱫᱷᱟᱱ ᱩᱰᱩᱠᱚᱜᱼᱟ, ᱱᱚᱝᱠᱟ ᱫᱚ ᱵᱟᱭ ᱦᱩᱭ ᱫᱟᱲᱮᱭᱟᱜᱼᱟ᱾ ᱡᱟᱦᱟᱸ ᱞᱮᱠᱟ ᱫᱚ ᱢᱤᱫᱴᱤᱡ ᱵᱮᱥ ᱟᱹᱞᱩ ᱵᱚᱥᱛᱟ ᱨᱮᱫᱚ ᱟᱹᱰᱤᱜᱟᱱ ᱥᱮᱭᱟᱦᱟᱜ ᱦᱚᱸ ᱛᱟᱦᱮᱱ ᱜᱮᱭᱟ, ᱠᱷᱟᱨᱟᱯᱟᱜ ᱦᱚᱸ ᱛᱟᱦᱮᱱ ᱜᱮᱭᱟ᱾ ᱟᱫᱚ ᱱᱚᱝᱠᱟ ᱜᱮ ᱡᱮ ᱵᱟᱝᱟ ᱟᱵᱚ ᱡᱟᱦᱟᱸ ᱛᱤᱱᱟᱹᱜ ᱥᱚᱢᱚᱨᱛᱷᱚᱠ ᱢᱮᱱᱟᱜ ᱟᱠᱟᱫ ᱵᱚᱱᱟ, ᱥᱚᱢᱚᱨᱛᱷᱚᱠ ᱵᱷᱤᱛᱤᱨ ᱨᱮᱦᱚᱸ ᱱᱚᱝᱠᱟ ᱵᱤᱨᱳᱫᱷᱤ ᱫᱚ ᱢᱮᱱᱟᱜ ᱟᱠᱟᱫ ᱠᱚᱜᱮᱭᱟ᱾ ᱟᱫᱚ ᱚᱱᱟᱨᱮ ᱜᱚᱡ ᱜᱚᱯᱚᱡ ᱥᱮ ᱠᱟᱱᱟ ᱤᱧᱟᱹᱜ ᱢᱮᱱ ᱫᱚ, ᱡᱩᱫᱤ ᱟᱢᱟᱜ ᱵᱚᱥᱛᱟ ᱨᱮᱱᱟᱜ ᱟᱹᱞᱩ ᱥᱮᱭᱟᱦᱟ, ᱮᱱᱠᱷᱟᱱ ᱚᱱᱟ ᱟᱹᱞᱩ ᱫᱚ ᱩᱰᱩᱠ ᱠᱟᱛᱮ ᱜᱤᱰᱤ ᱠᱟᱜ ᱢᱮ᱾ ᱟᱨ ᱡᱟᱦᱟᱸ ᱛᱤᱱᱟᱹᱜ ᱱᱚᱝᱠᱟ ᱜᱮᱠᱚ ᱵᱤᱨᱳᱫᱷᱮᱜᱼᱟ, ᱮᱱᱠᱷᱟᱱ ᱫᱚ ᱩᱱᱠᱩ ᱫᱚ ᱱᱚᱡᱚᱨ ᱟᱱᱫᱟᱡᱽ ᱠᱚᱢᱟ, ᱟᱵᱚ ᱫᱚ ᱥᱚᱨᱠᱟᱨ ᱜᱮᱵᱚᱱ ᱫᱟᱹᱵᱤᱭᱮᱭᱟ ᱱᱚᱣᱟ ᱵᱟᱨᱮ ᱛᱮᱜᱮ᱾ ᱢᱟᱲᱟᱝ ᱨᱮ ᱡᱮ ᱵᱟᱝᱟ ᱨᱚᱵᱤᱞᱟᱞ ᱦᱟᱸᱥᱫᱟ ᱪᱮᱞᱮᱧᱡᱽ ᱮ ᱮᱢᱟᱣᱟᱫ ᱠᱚ ᱛᱟᱦᱮᱱ, ᱟᱨ ᱚᱱᱟ ᱪᱮᱞᱮᱧᱡᱽ ᱫᱚ ᱱᱤᱛᱚᱜ ᱦᱚᱸ ᱢᱮᱱᱟᱜ ᱟᱠᱟᱫ ᱜᱮᱛᱟᱭᱟ ᱡᱮ ᱵᱟᱝᱟ ᱡᱩᱫᱤ ᱟᱯᱮ ᱚᱞᱪᱤᱠᱤ ᱵᱷᱤᱰᱤᱭᱳ ᱠᱞᱤᱯ ᱯᱮ ᱟᱸᱡᱚᱢ ᱠᱮᱫ, ᱱᱚᱣᱟ ᱫᱚ ᱦᱩᱭᱩᱜ ᱠᱟᱱᱟ ᱡᱮ ᱵᱟᱝᱟ ᱜᱟᱣ ᱵᱚᱭ, ᱡᱟᱦᱟᱸᱭ ᱱᱟᱦᱟᱜ ᱤᱭᱩᱴᱩᱵᱽ ᱪᱮᱱᱮᱞ ᱢᱮᱱᱟᱜ ᱟᱠᱟᱫ ᱛᱟᱭᱟ, ᱜᱟᱣ ᱵᱚᱭ ᱯᱮ ᱪᱤᱱᱦᱟᱹᱣ ᱠᱟᱫᱮ ᱜᱮᱭᱟ ᱵᱳᱫᱷᱚᱭ, ᱩᱱᱤ ᱠᱚᱞ ᱠᱟᱛᱮ ᱫᱷᱚᱢᱠᱟᱣ ᱞᱮᱫᱮᱭᱟᱭ ᱡᱮ ᱨᱚᱵᱤᱞᱟᱞ ᱦᱟᱸᱥᱫᱟ᱾ ᱨᱚᱵᱤᱞᱟᱞ ᱦᱟᱸᱥᱫᱟ ᱫᱚ ᱟᱹᱰᱤ ᱦᱚᱲ ᱯᱮ ᱴᱷᱤᱠᱟᱹ ᱟᱠᱟᱫᱮᱭᱟ, ᱡᱟᱦᱟᱸᱭ ᱫᱚ ᱚᱞᱪᱤᱠᱤ ᱛᱮ ᱜᱤᱫᱽᱨᱟᱹᱭ ᱯᱟᱲᱦᱟᱣᱮᱫ ᱠᱚᱣᱟᱭ ᱥᱮ ᱚᱞᱪᱤᱠᱤ ᱩᱛᱱᱟᱹᱣ ᱨᱟᱠᱟᱵ ᱞᱟᱜᱟᱱ ᱛᱮ, ᱢᱟᱱᱮ ᱟᱹᱰᱤᱜᱟᱱ ᱡᱟᱭᱜᱟ ᱨᱮ ᱱᱚᱝᱠᱟ ᱫᱩᱢᱠᱟ ᱞᱮᱠᱟᱱ ᱡᱟᱭᱜᱟ ᱨᱮ ᱥᱮ ᱟᱹᱰᱤᱜᱟᱱ ᱞᱮᱠᱟᱱ ᱡᱟᱭᱜᱟ ᱨᱮ ᱪᱟᱞᱟᱜ ᱠᱟᱱᱟᱭ᱾ ᱟᱨ ᱵᱤᱨᱳᱫᱷᱤ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱮᱭᱟ, ᱡᱩᱫᱤ ᱟᱯᱮ ᱯᱮ ᱯᱨᱚᱢᱟᱱ ᱫᱟᱲᱮᱭᱟᱜᱼᱟ ᱡᱮ ᱵᱟᱝᱟ ᱚᱞ ᱪᱤᱠᱤ ᱫᱚ ᱟᱱᱥᱟᱭᱮᱱᱴᱤᱯᱷᱤᱠ ᱜᱮᱭᱟ ᱥᱮ ᱚᱞ ᱪᱤᱠᱤ ᱛᱮᱫᱚ ᱯᱩᱥᱴᱟᱹᱣ ᱵᱟᱭ ᱚᱞᱚᱜ ᱠᱟᱱᱟ, ᱛᱚ ᱟᱯᱮ ᱠᱚ ᱞᱟᱜᱟᱱ ᱪᱮᱞᱮᱧᱡᱽ ᱢᱮᱱᱟᱜ ᱟᱠᱟᱫᱼᱟ, ᱡᱟᱦᱟᱸ ᱫᱚ ᱯᱷᱟᱥᱴ ᱯᱨᱟᱭᱤᱡᱽ ᱞᱮᱠᱟᱛᱮ 1.5 ᱞᱟᱠᱷ ᱴᱟᱠᱟᱭ ᱫᱚᱦᱚ ᱞᱮᱫ ᱛᱟᱦᱮᱸᱫ᱾ ᱟᱨ ᱯᱨᱟᱭᱤᱡᱽ ᱫᱚ ᱩᱱᱤ ᱱᱤᱛᱚᱜ ᱠᱚᱱᱴᱤᱱᱤᱭᱩ ᱚᱱᱟ ᱪᱮᱞᱮᱧᱡᱽ ᱫᱚᱭ ᱫᱚᱦᱚ ᱟᱠᱟᱫ ᱜᱮᱭᱟ᱾ ᱟᱫᱚ ᱚᱱᱟ ᱵᱟᱵᱚᱫ ᱛᱮᱜᱮ ᱡᱮ ᱵᱟᱝᱟ ᱜᱟᱣ ᱵᱚᱭ ᱡᱟᱦᱟᱸᱭ ᱫᱚ ᱚᱞᱪᱤᱠᱤ ᱵᱤᱨᱳᱫᱷᱤ ᱠᱟᱱᱟᱭ ᱱᱟᱦᱟᱜ ᱢᱤᱫᱴᱤᱡ, ᱡᱟᱦᱟᱸ ᱪᱮᱱᱮᱞ ᱠᱚᱨᱮᱱᱟᱜ ᱵᱷᱤᱰᱤᱭᱳ ᱠᱚᱨᱮ ᱧᱮᱞᱛᱮ ᱴᱷᱤᱠᱟᱹᱜ ᱠᱟᱱᱟ ᱡᱮ ᱵᱟᱝᱟ ᱜᱟᱣ ᱵᱚᱭ ᱫᱚ ᱢᱤᱫᱴᱤᱡ ᱚᱞᱪᱤᱠᱤ ᱵᱤᱨᱳᱫᱷᱤ ᱠᱟᱱᱟᱭ᱾ ᱟᱫᱚ ᱩᱱᱤ ᱵᱷᱤᱰᱤᱭᱳ ᱵᱮᱱᱟᱣ ᱞᱟᱜᱼᱟ ᱵᱤᱞᱟᱥᱤᱱᱤ ᱴᱩᱰᱩ ᱵᱤᱨᱳᱫᱷ ᱨᱮ, ᱵᱤᱞᱟᱥᱤᱱᱤ ᱴᱩᱰᱩ ᱵᱤᱨᱳᱫᱷ ᱨᱮ ᱵᱮᱱᱟᱣ ᱞᱮᱫ ᱛᱟᱦᱮᱱᱟᱭ, ᱥᱮ ᱵᱤᱞᱟᱥᱤᱱᱤ ᱴᱩᱰᱩ ᱨᱤᱯᱞᱮ ᱮᱢᱟᱫᱮ ᱛᱟᱦᱮᱱᱟᱭ᱾ ᱡᱟᱦᱟᱸ ᱫᱚ ᱵᱤᱞᱟᱥᱤᱱᱤ ᱴᱩᱰᱩᱭ ᱞᱟᱹᱭ ᱞᱮᱫ ᱛᱟᱦᱮᱱ ᱡᱮ ᱵᱟᱝᱟ ᱡᱟᱦᱟᱸ ᱛᱤᱱᱟᱹᱜ ᱚᱞᱪᱤᱠᱤ ᱵᱤᱨᱳᱫᱷᱤ ᱢᱮᱱᱟᱜ ᱟᱠᱟᱫ ᱯᱮᱭᱟ, ᱟᱯᱮ ᱫᱚ ᱪᱩᱲᱤᱧ ᱦᱚᱨᱚᱜ ᱟᱯᱮᱭᱟ, ᱥᱮ ᱟᱨᱦᱚᱸ ᱚᱱᱠᱟ ᱜᱮ ᱟᱹᱰᱤ ᱠᱤᱪᱷᱩ ᱵᱷᱤᱰᱤᱭᱳ ᱵᱮᱱᱟᱣ ᱞᱮᱫ ᱛᱟᱦᱮᱱ ᱵᱤᱞᱟᱥᱤᱱᱤ ᱴᱩᱰᱩ, ᱡᱟᱦᱟᱸ ᱫᱚ ᱚᱞᱪᱤᱠᱤ ᱵᱤᱨᱳᱫᱷᱤ ᱠᱚ ᱞᱟᱜᱟᱱ ᱛᱮ᱾ ᱟᱫᱚ ᱱᱚᱣᱟ ᱨᱮ ᱡᱟᱦᱟᱸ ᱞᱮᱠᱟ ᱨᱚᱵᱤᱞᱟᱞ ᱦᱟᱸᱥᱫᱟᱭ ᱞᱟᱹᱭ ᱠᱮᱜᱼᱟ ᱡᱮ ᱵᱟᱝᱟ ᱪᱮᱫ ᱠᱟᱱᱟ ᱯᱩᱨᱟᱹ ᱢᱮᱴᱟᱨ ᱱᱟᱦᱟᱜ, ᱟᱨ ᱨᱚᱵᱤᱞᱟᱞ ᱦᱟᱸᱥᱫᱟ ᱪᱮᱫᱟᱜ ᱱᱚᱝᱠᱟᱭ ᱢᱮᱛᱟᱭ ᱠᱟᱱᱟ ᱜᱟᱣ ᱵᱚᱭ ᱡᱮ ᱵᱟᱝᱟ ᱢᱟᱜ ᱜᱚᱡ ᱢᱤᱭᱟᱹᱧ, ᱥᱮ ᱡᱟᱦᱟᱸ ᱛᱤᱱᱟᱹᱜ ᱟᱯᱮ ᱚᱞᱪᱤᱠᱤ ᱵᱤᱨᱳᱫᱷᱤ ᱢᱮᱱᱟᱜ ᱟᱠᱟᱫ ᱯᱮᱭᱟ ᱡᱚᱛᱚᱧ ᱜᱚᱡ ᱯᱮᱭᱟ, ᱱᱚᱜᱼᱚ ᱱᱚᱝᱠᱟᱱ ᱢᱤᱫᱴᱤᱡ ᱠᱟᱛᱷᱟᱭ ᱞᱟᱹᱭ ᱠᱮᱜᱼᱟ᱾ ᱟᱫᱚ ᱱᱚᱣᱟ ᱪᱮᱫ ᱠᱟᱱᱟ ᱯᱩᱨᱟᱹ ᱢᱮᱴᱟᱨ ᱱᱟᱦᱟᱜ, ᱱᱚᱣᱟ ᱵᱷᱤᱰᱤᱭᱳ ᱠᱞᱤᱯ ᱢᱟᱲᱟᱝ ᱟᱸᱡᱚᱢ ᱞᱮᱯᱮ, ᱤᱱᱟᱹ ᱯᱚᱨᱮ ᱵᱚᱱ ᱠᱟᱛᱷᱟᱜᱼᱟ ᱦᱟᱸᱜ ᱢᱟᱲᱟᱝ ᱥᱮᱫ᱾ ᱵᱟᱝ ᱞᱚᱞᱚᱜ ᱛᱟᱞᱮᱭᱟ ᱞᱮᱞᱦᱟ, ᱟᱯᱮ ᱞᱮᱠᱟᱱ ᱦᱚᱲ ᱠᱷᱟᱹᱛᱤᱨ ᱛᱮ ᱥᱟᱞᱟ ᱢᱟᱜ ᱜᱚᱡ ᱪᱟᱵᱟ ᱯᱮᱭᱟᱞᱮ ᱟᱯᱮ᱾ ᱟᱞᱮ ᱡᱟᱦᱟᱸ ᱛᱤᱱᱟᱹᱜ ᱚᱞᱪᱤᱠᱤ ᱥᱟᱯᱳᱨᱴ ᱨᱮᱞᱮ ᱩᱰᱩᱠ ᱞᱮᱱᱠᱷᱟᱡ ᱵᱟᱝ ᱥᱮ, ᱟᱯᱮᱭᱟᱜ ᱵᱷᱤᱰᱤᱭᱳ ᱛᱚ ᱵᱷᱤᱰᱤᱭᱳ, ᱥᱟᱞᱟ ᱟᱯᱮᱭᱟᱜ ᱪᱮᱱᱮᱞ ᱞᱮ ᱰᱤᱞᱤᱴ ᱪᱟᱵᱟ ᱦᱚᱪᱚᱭ ᱛᱟᱯᱮᱭᱟ᱾ ᱪᱮᱫ ᱯᱮ ᱢᱚᱱᱮᱭᱮᱫᱟ ᱵᱚᱞᱮ? ᱟᱨ ᱡᱟᱦᱟᱸ ᱛᱤᱱᱟᱹᱜ ᱮᱢ ᱦᱩᱫᱤᱥ ᱫᱟ ᱥᱮ ᱱᱩᱠᱩ ᱠᱚ ᱨᱳᱥᱴ ᱠᱟᱛᱮ ᱡᱟᱦᱟᱸ ᱛᱤᱱᱟᱹᱜ ᱚᱞᱪᱤᱠᱤ ᱥᱟᱯᱳᱨᱴᱟᱨ, ᱱᱚᱣᱟ ᱠᱚᱫᱚ ᱦᱤᱲᱤᱧ ᱢᱮ, ᱵᱩᱡᱷᱟᱹᱣ ᱫᱟᱢ ᱥᱮ? ᱡᱟᱦᱟᱸ ᱛᱤᱱᱟᱹᱜ ᱚᱱᱟ ᱠᱚ ᱠᱟᱱ ᱛᱟᱢᱟ, ᱚᱱᱟ ᱴᱮᱸᱜᱚᱡ ᱛᱮ ᱨᱟᱯᱟᱜ ᱠᱟᱛᱮ ᱞᱮ ᱯᱚᱠᱚᱲᱤ ᱞᱮ ᱵᱮᱱᱟᱣ ᱛᱟᱢᱟ, ᱵᱩᱡᱷᱟᱹᱣ ᱫᱟᱢ? ᱟᱪᱪᱷᱟ, ᱪᱚᱞᱚ, ᱦᱳᱭ᱾ ᱚᱱᱠᱟᱱᱟᱜ ᱵᱷᱤᱰᱤᱭᱳ ᱡᱩᱫᱤ ᱫᱚᱵᱟᱨᱟᱢ ᱵᱮᱱᱟᱣ ᱠᱮᱫᱟ ᱵᱟᱝ ᱥᱮ, ᱛᱚᱵᱮ ᱦᱩᱫᱤᱥ ᱢᱮ, ᱜᱟᱯᱟ ᱫᱤᱱ ᱟᱢ ᱡᱤᱣᱮᱫ ᱵᱟᱝ ᱛᱟᱦᱮᱱᱟ᱾ ᱞᱮᱠᱟ ᱱᱟᱦᱟᱜ ᱯᱮ ᱟᱸᱡᱚᱢ ᱠᱮᱫ ᱜᱮᱭᱟ ᱱᱚᱣᱟ ᱵᱷᱤᱰᱤᱭᱳ ᱠᱞᱤᱯ, ᱡᱮ ᱵᱟᱝᱟ ᱨᱚᱵᱤᱞᱟᱞ ᱦᱟᱸᱥᱫᱟᱭ ᱞᱟᱹᱭᱮᱜᱼᱟ ᱡᱮ ᱵᱟᱝᱟ ᱜᱚᱡ ᱯᱮᱭᱟᱞᱮ, ᱥᱮ ᱵᱤᱞᱟᱥᱤᱱᱤ ᱴᱩᱰᱩ ᱫᱚ ᱢᱤᱫᱴᱤᱡ ᱠᱩᱲᱤ ᱠᱟᱱᱟᱭ, ᱩᱱᱤ ᱨᱤᱯᱞᱮ ᱨᱮ ᱪᱮᱫᱟᱜ ᱵᱷᱤᱰᱤᱭᱳᱢ ᱵᱮᱱᱟᱣ ᱠᱮᱜᱼᱟ? ᱟᱫᱚ ᱱᱚᱰᱮ ᱫᱚ ᱡᱮᱱᱰᱟᱨ ᱧᱮᱞ ᱫᱚ ᱵᱟᱭ ᱜᱟᱱᱚᱜ ᱠᱟᱱᱟ ᱛᱚ᱾ ᱛᱚ ᱱᱚᱰᱮ ᱫᱚ ᱱᱚᱝᱠᱟᱜ ᱠᱟᱱᱟ ᱡᱤᱱᱤᱥᱴᱟ, ᱛᱚ ᱥᱚᱢᱚᱨᱛᱷᱚᱠ ᱫᱚ ᱤᱧ ᱦᱚᱸ ᱠᱟᱱ ᱜᱤᱭᱟᱹᱧ, ᱵᱟᱝᱟ ᱢᱮᱱᱛᱮ ᱫᱚ ᱵᱟᱝᱟ, ᱵᱟᱠᱷᱟᱱ ᱟᱹᱰᱤᱜᱟᱱ ᱦᱚᱲ ᱱᱚᱣᱟ ᱦᱚᱸᱠᱚ ᱢᱟᱱᱮ ᱠᱚ ᱠᱚᱢᱮᱱᱴ ᱟᱠᱚ ᱡᱮ ᱡᱟᱦᱟᱸ ᱡᱤᱱᱤᱥ, ᱡᱟᱦᱟᱸ ᱞᱮᱠᱟ ᱫᱚ ᱥᱴᱤᱯᱷᱮᱱ ᱴᱩᱰᱩ ᱟᱡ ᱵᱟᱹᱦᱩ, ᱥᱮ ᱟᱨᱦᱚᱸ ᱱᱚᱝᱠᱟ ᱢᱮᱨᱤ ᱦᱟᱸᱥᱫᱟ ᱥᱮ ᱪᱮᱫ, ᱥᱮ ᱱᱩᱭ ᱡᱟᱦᱟᱸᱭ ᱫᱚ ᱱᱤᱛᱚᱜ ᱯᱨᱮᱢᱞᱚᱛᱟ ᱪᱟᱢᱴᱤ ᱥᱮ ᱪᱤᱞᱤ ᱯᱮ ᱢᱮᱛᱟᱭ ᱠᱟᱱᱟ ᱱᱟᱦᱟᱜ, ᱥᱮ ᱯᱨᱮᱢᱞᱚᱛᱟ ᱡᱟᱦᱟᱸᱭ, ᱩᱱᱠᱩ ᱵᱟᱨᱮ ᱛᱮᱦᱚᱸ ᱛᱚ ᱟᱹᱰᱤᱜᱟᱱ ᱵᱷᱤᱰᱤᱭᱳ ᱵᱮᱱᱟᱣ ᱠᱟᱱᱟ᱾ ᱛᱚ ᱥᱮ ᱩᱱᱠᱩ ᱦᱚᱸᱛᱚ ᱟᱹᱰᱤᱜᱟᱱ ᱠᱚ ᱨᱳᱥᱴ ᱠᱟᱜ ᱠᱚᱜᱮᱭᱟ᱾ ᱟᱫᱚ ᱱᱚᱣᱟ ᱦᱚᱸ ᱱᱚᱝᱠᱟ ᱜᱮ᱾ ᱟᱫᱚ ᱵᱤᱞᱟᱥᱤᱱᱤ ᱴᱩᱰᱩ ᱡᱚᱠᱷᱚᱱ ᱱᱚᱣᱟ ᱡᱤᱱᱤᱥ ᱨᱮ ᱢᱮᱱᱟᱜ ᱟᱠᱟᱫᱮᱭᱟ, ᱡᱩᱫᱤ ᱟᱡ ᱢᱤᱫᱴᱤᱡ ᱡᱤᱱᱤᱥᱮ ᱢᱮᱛᱟ ᱠᱚᱣᱟ, ᱩᱱᱠᱩ ᱦᱚᱸᱠᱚ ᱢᱮᱱ ᱨᱩᱣᱟᱹᱲ ᱜᱮᱭᱟ᱾ ᱟᱫᱚ ᱱᱚᱣᱟ ᱵᱟᱵᱚᱫ ᱛᱮ ᱡᱮ ᱵᱟᱝᱟ ᱩᱱᱤ ᱫᱚ ᱜᱚᱡ ᱞᱮᱠᱟᱱ ᱠᱟᱛᱷᱟ ᱥᱮ ᱜᱚᱡ ᱪᱟᱵᱟ ᱯᱮᱭᱟᱞᱮ ᱞᱮᱠᱟᱱ ᱠᱟᱛᱷᱟ, ᱛᱚ ᱱᱚᱣᱟ ᱠᱚᱫᱚ ᱢᱮᱱ ᱤᱧ ᱦᱤᱥᱟᱹᱵ ᱛᱮᱫᱚ ᱩᱪᱤᱛ ᱵᱟᱝ ᱠᱟᱱᱟ᱾ ᱱᱚᱣᱟ ᱫᱚ ᱟᱵᱚ ᱫᱚ ᱠᱟᱜᱚᱡᱤ ᱠᱟᱨᱣᱟᱭ ᱛᱮᱜᱮ ᱡᱟᱦᱟᱸ ᱵᱚᱱ ᱫᱟᱲᱮᱭᱟᱜᱼᱟ, ᱤᱱᱟᱹ ᱜᱮᱵᱚᱱ ᱫᱟᱲᱮᱭᱟᱜᱼᱟ᱾ ᱥᱮ ᱵᱟᱝᱠᱷᱟᱱ ᱫᱚ ᱱᱚᱣᱟ ᱡᱮᱢᱚᱱ ᱜᱚᱡ ᱨᱮᱱᱟᱜ ᱠᱟᱛᱷᱟ ᱡᱟᱦᱟᱸ ᱫᱚ ᱨᱚᱵᱤᱞᱟᱞ ᱦᱟᱸᱥᱫᱟᱭ ᱞᱟᱹᱭ ᱠᱮᱜᱼᱟ, ᱛᱚ ᱨᱚᱵᱤᱞᱟᱞ ᱦᱟᱸᱥᱫᱟ ᱦᱟᱜ ᱫᱚ, ᱛᱚ ᱚᱱᱟ ᱢᱮᱱᱛᱮ ᱱᱚᱝᱠᱟᱱ ᱜᱚᱡ ᱠᱟᱛᱷᱟ ᱢᱮᱱ ᱫᱚ ᱤᱧ ᱦᱤᱥᱟᱹᱵ ᱛᱮᱫᱚ ᱵᱟᱭ ᱩᱪᱤᱛᱟ᱾ ᱟᱨ ᱱᱚᱝᱠᱟ ᱢᱟ ᱛᱟᱦᱚᱞᱮ ᱟᱹᱰᱤᱜᱟᱱ ᱠᱩᱲᱤ ᱪᱮᱛᱟᱱ ᱨᱮ ᱨᱳᱥᱴ ᱵᱷᱤᱰᱤᱭᱳ ᱠᱚ ᱵᱮᱱᱟᱣᱮᱫ ᱜᱮᱭᱟ᱾ ᱛᱟᱦᱚᱞᱮ ᱚᱱᱠᱟ ᱡᱩᱫᱤ ᱠᱚ ᱞᱟᱹᱭᱟ ᱡᱮ ᱵᱟᱝᱟ ᱜᱚᱡ ᱯᱮᱭᱟᱞᱮ, ᱪᱤᱠᱟᱹ ᱯᱮᱭᱟᱞᱮ, ᱮᱱᱠᱷᱟᱱ ᱟᱵᱚ ᱫᱚ ᱥᱚᱨᱠᱟᱨ ᱴᱷᱮᱱ ᱵᱟᱝ ᱫᱟᱹᱵᱤ ᱠᱟᱛᱮᱫ ᱟᱵᱚ ᱟᱵᱚ ᱛᱮᱜᱮ ᱵᱚᱱ ᱞᱟᱹᱲᱦᱟᱹᱭ ᱜᱚᱯᱚᱡ ᱪᱟᱵᱟᱜᱼᱟ ᱱᱚᱣᱟ ᱥᱠᱨᱤᱯᱴ ᱨᱮᱱᱟᱜ ᱠᱷᱟᱹᱯᱟᱹᱨᱤᱭᱟᱹ ᱠᱷᱟᱹᱛᱤᱨ ᱛᱮ᱾ ᱟᱹᱰᱤᱜᱟᱱ ᱡᱟᱭᱜᱟ ᱨᱮ ᱥᱮ ᱟᱹᱰᱤᱜᱟᱱ ᱡᱤᱱᱤᱥ ᱨᱮ ᱱᱚᱝᱠᱟᱱ ᱢᱤᱫ ᱵᱟᱨ ᱯᱷᱟᱞᱛᱩ ᱡᱤᱱᱤᱥ ᱫᱚ ᱢᱮᱥᱟ ᱛᱟᱦᱮᱱ ᱜᱮᱭᱟ᱾ ᱚᱱᱠᱟᱜᱮ ᱟᱵᱚᱣᱟᱜ ᱚᱞᱪᱤᱠᱤ ᱨᱮᱱᱟᱜ, ᱚᱞᱪᱤᱠᱤ ᱥᱠᱨᱤᱯᱴ ᱨᱮᱱᱟᱜ ᱡᱟᱦᱟᱸ ᱞᱟᱹᱲᱦᱟᱹᱭ ᱢᱮᱱᱟᱜ ᱟᱠᱟᱫᱟ, ᱚᱱᱟ ᱵᱷᱤᱛᱤᱨ ᱨᱮᱦᱚᱸ ᱠᱤᱪᱷᱩ ᱜᱟᱱ ᱫᱚᱜᱽᱞᱟ ᱥᱟᱱᱛᱟᱲ ᱫᱚ ᱢᱮᱱᱟᱜ ᱟᱠᱟᱫ ᱠᱚᱜᱮᱭᱟ᱾ ᱟᱫᱚ ᱩᱱᱠᱩ ᱜᱮᱠᱚ ᱵᱤᱨᱳᱫᱷᱮᱜᱼᱟ᱾ ᱟᱫᱚ ᱡᱩᱫᱤ ᱦᱚᱨ ᱦᱤᱡᱩᱜ ᱥᱮᱱᱚᱜ ᱡᱩᱫᱤ ᱢᱤᱫᱴᱤᱡ ᱥᱮᱛᱟᱭ ᱵᱷᱩᱜ ᱟᱢᱟ, ᱩᱱᱤ ᱥᱮᱛᱟ ᱢᱟ ᱡᱟᱦᱟᱱᱟᱜ ᱡᱚᱵᱟᱵ ᱵᱟᱢ ᱮᱢᱟᱭᱟ ᱥᱮ᱾ ᱟᱫᱚ ᱚᱱᱠᱟ ᱜᱮ ᱢᱚᱱᱮ ᱢᱮ ᱡᱮ ᱵᱟᱝᱟ ᱱᱩᱠᱩ ᱚᱞᱪᱤᱠᱤ ᱵᱤᱨᱳᱫᱷᱤ ᱫᱚ ᱢᱤᱫᱴᱤᱡ ᱥᱮᱛᱟ ᱠᱟᱱᱟ ᱠᱚ, ᱱᱩᱠᱩ ᱫᱚ ᱵᱷᱩᱜ ᱜᱮᱠᱚ ᱵᱟᱲᱟᱭᱟ, ᱱᱩᱠᱩ ᱫᱚ ᱜᱮᱨ ᱫᱚ ᱵᱟᱠᱚ ᱫᱟᱲᱮᱭᱟᱜᱼᱟ᱾ ᱛᱚ ᱱᱩᱠᱩ ᱥᱟᱞᱟᱜ ᱱᱚᱝᱠᱟᱱ ᱡᱤᱱᱤᱥ ᱛᱚᱨᱠᱚ, ᱜᱚᱡ ᱜᱚᱯᱚᱡ ᱨᱮᱱᱟᱜ ᱛᱚᱨᱠᱚ ᱞᱟᱜᱟᱣ ᱫᱚ ᱤᱧ ᱦᱤᱥᱟᱹᱵ ᱛᱮᱫᱚ ᱵᱟᱭ ᱡᱩᱛᱟ᱾ ᱟᱨ ᱱᱚᱣᱟ ᱤᱫᱤ ᱠᱟᱛᱮ ᱟᱯᱮ ᱡᱟᱦᱟᱸ ᱛᱤᱱᱟᱹᱜ ᱚᱰᱤᱭᱮᱱᱥ ᱪᱮᱫ ᱢᱮᱱ ᱛᱟᱯᱮ, ᱛᱚ ᱠᱚᱢᱮᱱᱴ ᱟᱯᱮ ᱱᱤᱦᱟᱹᱛᱤ ᱡᱮ ᱵᱟᱝᱟ ᱱᱚᱝᱠᱟ ᱟᱵᱚ ᱫᱚ ᱠᱟᱜᱚᱡᱤ ᱠᱟᱨᱣᱟᱭ ᱛᱮᱜᱮ ᱵᱚᱱ ᱫᱟᱲᱮᱜᱼᱟ ᱥᱚᱨᱠᱟᱨ ᱴᱷᱮᱱ᱾ ᱤᱧᱟᱹᱜ ᱢᱮᱱ ᱫᱚ ᱱᱚᱝᱠᱟ, ᱥᱮ ᱜᱚᱡ ᱜᱚᱯᱚᱡ ᱱᱚᱝᱠᱟ ᱢᱮᱱ ᱢᱮᱯᱮᱱ ᱛᱮᱫᱚ ᱠᱟᱛᱷᱟ ᱵᱟᱲᱦᱟᱣ ᱫᱟᱲᱮᱭᱟᱜᱼᱟ ᱯᱟᱞᱮᱱ ᱵᱷᱚᱵᱤᱥᱥᱚᱛ ᱨᱮ᱾ ᱟᱫᱚ ᱱᱚᱣᱟ ᱵᱟᱵᱚᱫ ᱛᱮ ᱡᱟᱦᱟᱱᱟᱜ ᱜᱮᱯᱮ ᱠᱚᱢᱮᱱᱴᱟ᱾ ᱟᱨ